ᱢᱟᱭᱟᱢ ᱛᱮ ᱞᱚᱦᱚᱫ ᱟᱠᱟᱱ ᱥᱟᱱᱛᱟᱞ ᱠᱩᱲᱤᱭᱟᱜ ᱜᱚᱡ ᱦᱚᱲᱢᱚ ᱟᱠᱚᱣᱟᱜ ᱚᱲᱟᱜ ᱨᱮᱱᱟᱜ ᱯᱟᱨᱠᱚᱢ ᱨᱮᱜᱤᱱ ᱧᱟᱢ ᱟᱠᱟᱱᱟ᱾ ᱜᱟᱛᱮ ᱠᱚ, ᱱᱚᱣᱟ ᱜᱷᱟᱴᱱᱟ ᱟᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱛᱤᱥ ᱱᱚᱝᱠᱟᱱᱟᱜ ᱜᱷᱟᱴᱱᱟ ᱜᱷᱟᱴᱟᱣ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱩᱣᱟ ᱯᱮ ᱛᱟᱦᱮᱱ ᱛᱟᱵᱚᱱᱟ᱾ ᱡᱚᱦᱟᱨ ᱜᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱡᱷᱟᱲᱠᱷᱚᱸᱰ ᱨᱮᱱᱟᱜ ᱯᱟᱠᱩᱲ ᱡᱮᱞᱟ ᱨᱮᱱᱟᱜ ᱢᱤᱫᱴᱮᱡ ᱛᱷᱟᱱᱟ ᱟᱢᱲᱟᱯᱟᱲᱟ ᱟᱨ ᱚᱱᱟ ᱛᱷᱟᱱᱟ ᱚᱱᱛᱚᱨᱜᱚᱛ ᱢᱤᱫᱴᱮᱡ ᱟᱛᱳ ᱦᱩᱭᱩᱜ ᱠᱟᱱᱟ ᱰᱩᱢᱵᱟᱨᱪᱤᱨ᱾ ᱚᱱᱟ ᱰᱩᱢᱵᱟᱨᱪᱤᱨ ᱯᱚᱧᱪᱟᱭᱮᱛ ᱨᱮᱱᱟᱜ ᱜᱮ ᱢᱤᱫᱴᱮᱡ ᱟᱛᱳ, ᱡᱟᱦᱟᱸ ᱟᱛᱳ ᱫᱚ ᱡᱮᱴᱠᱮ ᱴᱚᱞᱟ ᱠᱚ ᱢᱮᱛᱟᱜ ᱠᱟᱱᱟ᱾ ᱜᱟᱛᱮ ᱠᱚ, ᱡᱮᱴᱠᱮ ᱴᱚᱞᱟ ᱠᱷᱚᱱ ᱢᱤᱫᱴᱮᱡ ᱚᱱᱠᱟᱱᱟᱜ ᱠᱷᱚᱵᱚᱨ ᱟᱸᱡᱚᱢᱚᱜ ᱠᱟᱱᱟ, ᱡᱟᱦᱟᱸ ᱠᱷᱚᱵᱚᱨ ᱟᱸᱡᱚᱢ ᱠᱟᱛᱮ ᱫᱚ ᱟᱵᱚ ᱟᱹᱰᱤ ᱜᱮ ᱦᱟᱦᱟᱲᱟ ᱵᱚᱱ ᱵᱩᱡᱟ᱾ ᱡᱟᱦᱟᱸ ᱨᱮ ᱢᱤᱫᱴᱮᱡ ᱥᱟᱱᱛᱟᱞ ᱠᱩᱲᱤ ᱟᱠᱚᱣᱟᱜ ᱚᱲᱟᱜ ᱨᱮᱱᱟᱜ ᱯᱟᱨᱠᱚᱢ ᱨᱮ ᱜᱤᱛᱤᱡ ᱠᱟᱱ ᱛᱟᱦᱮᱱᱟᱭ᱾ ᱧᱤᱫᱟᱹ ᱫᱚ ᱡᱚᱛᱚ ᱴᱷᱤᱠ ᱴᱷᱟᱠ ᱜᱮ ᱛᱟᱦᱮᱸ ᱞᱮᱱᱟ, ᱥᱟᱱᱟᱢ ᱦᱚᱲ ᱟᱹᱰᱤ ᱜᱮ ᱨᱟᱹᱥᱠᱟᱹ ᱛᱮ ᱡᱟᱹᱯᱤᱫ ᱠᱮᱫᱟ ᱠᱚ᱾ ᱞᱮᱠᱤᱱ ᱥᱮᱛᱟᱜ ᱡᱟᱵ ᱱᱚᱝᱠᱟᱱᱟᱜ ᱠᱷᱚᱵᱚᱨ ᱠᱚ ᱟᱸᱡᱚᱢ ᱮᱫᱟ ᱚᱱᱟ ᱟᱛᱳ ᱨᱮ, ᱛᱚ ᱯᱩᱨᱟᱹ ᱱᱚᱣᱟ ᱠᱷᱚᱵᱚᱨ ᱚᱱᱟ ᱟᱛᱳ ᱨᱮ ᱥᱮ ᱢᱮᱱ ᱫᱟᱲᱮᱭᱟᱜᱼᱟ ᱵᱚᱱ ᱯᱩᱨᱟᱹ ᱯᱟᱠᱩᱲ ᱡᱮᱞᱟ ᱨᱮ ᱥᱮᱸᱜᱮᱞ ᱞᱮᱠᱟ ᱯᱷᱟᱹᱭᱞᱟᱹᱜ ᱠᱟᱱᱟ᱾ ᱡᱟᱦᱟᱸ ᱨᱮ ᱱᱚᱣᱟ ᱠᱷᱚᱵᱚᱨ ᱟᱸᱡᱚᱢ ᱧᱟᱢᱚᱜ ᱠᱟᱱᱟ ᱠᱤ ᱢᱤᱫᱴᱮᱡ ᱥᱟᱱᱛᱟᱞ ᱠᱩᱲᱤ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱢᱟᱞᱚᱛᱤ ᱢᱟᱨᱟᱱᱰᱤ᱾ ᱢᱟᱞᱚᱛᱤ ᱢᱟᱨᱟᱱᱰᱤ ᱫᱚ ᱟᱠᱚᱣᱟᱜ ᱚᱲᱟᱜ ᱨᱮᱜᱮ ᱯᱟᱨᱠᱚᱢ ᱨᱮᱠᱚ ᱧᱟᱢ ᱠᱮᱫᱮᱭᱟ, ᱢᱟᱭᱟᱢ ᱛᱮ ᱞᱚᱦᱚᱫ ᱟᱠᱟᱱ ᱟᱨ ᱩᱱᱤᱭᱟᱜ ᱦᱚᱲᱢᱚ ᱨᱮ ᱟᱭᱢᱟ ᱜᱟᱱ ᱚᱱᱠᱟᱱᱟᱜ ᱫᱟᱞ ᱨᱮᱱᱟᱜ ᱪᱤᱱᱦᱟᱹ ᱧᱮᱞᱚᱜ ᱠᱟᱱᱟ, ᱟᱭᱢᱟ ᱜᱟᱱ ᱚᱱᱠᱟᱱᱟᱜ ᱢᱟᱭᱟᱢ ᱨᱮᱱᱟᱜ ᱪᱤᱱᱦᱟᱹ ᱧᱮᱞᱚᱜ ᱠᱟᱱᱟ, ᱡᱟᱦᱟᱸ ᱫᱚ ᱱᱚᱝᱠᱟ ᱵᱩᱡᱷᱟᱹᱜ ᱠᱟᱱᱟ ᱠᱤ ᱩᱱᱤ ᱫᱚ ᱡᱟᱦᱟᱸᱭ ᱦᱮᱡ ᱠᱟᱛᱮ ᱠᱚ ᱜᱚᱡ ᱠᱟᱫᱮᱭᱟ, ᱡᱟᱦᱟᱸᱭ ᱦᱮᱡ ᱠᱟᱛᱮ ᱠᱚ ᱫᱟᱞ ᱠᱟᱛᱮ ᱠᱚ ᱜᱚᱡ ᱜᱤᱰᱤ ᱠᱟᱫᱮᱭᱟ᱾ ᱜᱟᱛᱮ ᱠᱚ, ᱟᱜᱟᱨ ᱢᱟᱱ ᱞᱮᱛᱮ ᱡᱟᱦᱟᱸᱭ ᱤᱱᱥᱟᱱ ᱟᱜᱟᱨ ᱟᱡᱛᱮ ᱜᱚᱡᱚᱜ ᱠᱟᱱᱟᱭ, ᱢᱮᱱᱠᱷᱟᱱ ᱡᱟᱦᱟᱸ ᱞᱮᱠᱟᱱᱟᱜ ᱵᱷᱤᱛᱨᱤ ᱟᱱᱫᱨᱩᱱᱤ ᱵᱤᱢᱟᱨᱤ ᱛᱮ ᱩᱱᱤᱭᱟᱜ ᱦᱚᱲᱢᱚ ᱨᱮ ᱢᱟᱭᱟᱢ ᱫᱚ ᱵᱟᱝ ᱛᱟᱦᱮᱱᱟ, ᱞᱮᱠᱤᱱ ᱡᱟᱦᱟᱸ ᱱᱚᱣᱟ ᱥᱤᱱ ᱛᱟᱦᱮᱸ ᱞᱮᱱᱟ, ᱱᱚᱣᱟ ᱧᱮᱞ ᱠᱟᱛᱮ ᱡᱚᱛᱚ ᱦᱚᱲ ᱠᱚ ᱢᱮᱱᱮᱫ ᱛᱟᱦᱮᱱᱟ ᱱᱩᱭ ᱫᱚ ᱡᱟᱦᱟᱸᱭ ᱦᱮᱡ ᱠᱟᱛᱮ ᱠᱚ ᱜᱚᱡ ᱦᱚᱴᱚ ᱠᱟᱫᱮᱭᱟ᱾ ᱞᱮᱠᱤᱱ ᱜᱟᱛᱮ ᱠᱚ, ᱯᱩᱞᱤᱥ ᱠᱚ ᱦᱮᱡ ᱮᱱᱟ, ᱯᱩᱞᱤᱥ ᱚᱸᱰᱮ ᱯᱚᱧᱪᱱᱟᱢᱟ ᱠᱚ ᱵᱮᱱᱟᱣ ᱠᱮᱫᱟ ᱟᱨ ᱯᱚᱧᱪᱱᱟᱢᱟ ᱵᱮᱱᱟᱣ ᱠᱟᱛᱮ ᱩᱱᱤᱭᱟᱜ ᱡᱟᱦᱟᱸ ᱜᱚᱡ ᱦᱚᱲᱢᱚ ᱫᱚ ᱦᱚᱥᱯᱤᱴᱟᱞ ᱠᱚ ᱵᱷᱮᱡᱟ ᱪᱩᱠᱟᱹᱣ ᱠᱟᱜᱼᱟ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱡᱟᱵ ᱩᱱᱠᱩ ᱨᱮᱱ ᱚᱲᱟᱜ ᱦᱚᱲ ᱵᱩᱫᱷ ᱦᱤᱞᱳᱜ ᱥᱮᱛᱟᱜ ᱥᱮᱫ ᱠᱚ ᱦᱤᱡᱩᱜ ᱠᱟᱱᱟ ᱟᱨ ᱦᱮᱡ ᱠᱟᱛᱮ ᱠᱚ ᱧᱮᱞ ᱫᱟ, ᱚᱲᱟᱜ ᱡᱷᱤᱡ ᱠᱟᱛᱮ ᱠᱚ ᱧᱮᱞ ᱫᱟ, ᱛᱚ ᱚᱱᱟ ᱯᱟᱨᱠᱚᱢ ᱨᱮ ᱩᱱᱤᱭᱟᱜ ᱜᱚᱡ ᱦᱚᱲᱢᱚ ᱢᱮᱱᱟᱜᱼᱟ᱾ ᱟᱹᱰᱤ ᱫᱩᱠ ᱨᱮᱱᱟᱜ ᱠᱟᱛᱷᱟ ᱜᱟᱛᱮ ᱠᱚ᱾ ᱞᱮᱠᱤᱱ ᱫᱮᱞᱟ ᱯᱩᱨᱟᱹ ᱱᱚᱣᱟ ᱢᱟᱢᱞᱟ ᱠᱮ ᱵᱟᱨᱮ ᱛᱮ ᱵᱟᱲᱟᱭ ᱨᱮᱱᱟᱜ ᱵᱚᱱ ᱠᱳᱥᱤᱥᱟ ᱠᱤ ᱩᱱ ᱦᱤᱞᱳᱜ ᱫᱚ ᱪᱮᱫ ᱩᱱᱠᱩᱣᱟᱜ ᱚᱲᱟᱜ ᱨᱮᱫᱚ ᱟᱨᱦᱚᱸ ᱦᱚᱲ ᱵᱟᱠᱚ ᱛᱟᱦᱮᱸ ᱞᱮᱱᱟ? ᱥᱟᱹᱨᱤ ᱜᱮ ᱜᱟᱛᱮ ᱠᱚ, ᱡᱮᱞᱮᱠᱟ ᱱᱤᱭᱩᱡᱽ ᱵᱚᱱ ᱵᱟᱲᱟᱭ ᱧᱟᱢ ᱠᱟᱜ, ᱚᱱᱟ ᱦᱤᱥᱟᱹᱵ ᱛᱮ ᱩᱱᱠᱩ ᱨᱮᱱ ᱚᱲᱟᱜ ᱦᱚᱲ ᱫᱚ ᱩᱱ ᱦᱤᱞᱳᱜ ᱡᱟᱦᱟᱸ ᱛᱤᱱᱟᱹᱜ ᱦᱚᱲ ᱜᱮ ᱩᱱᱠᱩ ᱚᱲᱟᱜ ᱨᱮᱠᱚ ᱛᱟᱦᱮᱸ ᱞᱮᱱᱟ, ᱡᱚᱛᱚ ᱜᱮ ᱯᱮᱲᱟ ᱚᱲᱟᱜ ᱠᱚ ᱪᱟᱞᱟᱣ ᱠᱟᱱ ᱛᱟᱦᱮᱱᱟ ᱠᱩᱪ ᱡᱟᱹᱨᱩᱨᱤ ᱠᱟᱢ ᱛᱮ᱾ ᱟᱨ ᱩᱱ ᱦᱤᱞᱳᱜ ᱫᱚ ᱥᱤᱨᱤᱯ ᱡᱟᱦᱟᱸ ᱱᱩᱭ ᱢᱟᱞᱚᱛᱤ ᱢᱟᱨᱟᱱᱰᱤ ᱛᱟᱦᱮᱸ ᱞᱮᱱᱟᱭ, ᱱᱩᱭ ᱫᱚ ᱥᱤᱨᱤᱯ ᱟᱡ ᱢᱚᱛᱚ ᱜᱮ ᱚᱲᱟᱜ ᱨᱮ ᱛᱟᱦᱮᱸ ᱞᱮᱱᱟᱭ, ᱚᱲᱟᱜ ᱨᱮ ᱟᱡ ᱢᱚᱛᱚ ᱜᱮ ᱜᱤᱛᱤᱡ ᱠᱟᱱ ᱛᱟᱦᱮᱱᱟ᱾ ᱟᱡ ᱠᱷᱚᱱ ᱢᱤᱫᱴᱮᱡ ᱠᱟᱹᱴᱤᱡ ᱵᱚᱭᱦᱟ ᱦᱚᱸᱭ ᱛᱟᱦᱮᱸ ᱞᱮᱱᱟ, ᱞᱮᱠᱤᱱ ᱫᱚ ᱩᱱᱤ ᱫᱚ ᱮᱴᱟᱜᱟᱜ ᱚᱲᱟᱜ ᱡᱟᱹᱯᱤᱫ ᱞᱟᱹᱜᱤᱫ ᱮ ᱪᱟᱞᱟᱣ ᱮᱱᱟ, ᱜᱤᱛᱤᱡ ᱞᱟᱹᱜᱤᱫ ᱮ ᱪᱟᱞᱟᱣ ᱮᱱᱟ᱾ ᱟᱨ ᱧᱤᱫᱟᱹ ᱨᱮ ᱛᱤᱱ ᱨᱮ ᱪᱚᱝ ᱦᱮᱡ ᱠᱟᱛᱮ ᱚᱠᱚᱭ ᱪᱚᱝ ᱱᱩᱭ ᱫᱚᱠᱚ ᱱᱚᱝᱠᱟ ᱠᱮᱫᱮᱭᱟ, ᱚᱠᱚᱭ ᱦᱚᱸ ᱵᱟᱠᱚ ᱵᱟᱲᱟᱭ ᱫᱟᱲᱮᱭᱟᱫᱟ᱾ ᱟᱛᱳ ᱴᱚᱞᱟ ᱨᱮᱱ ᱦᱚᱲ ᱥᱮ ᱚᱱᱟ ᱟᱰᱮ ᱯᱟᱥᱮ ᱨᱮᱱ ᱟᱲᱳᱥᱤ ᱯᱟᱲᱳᱥᱤ ᱦᱚᱸ ᱵᱟᱠᱚ ᱵᱟᱲᱟᱭ ᱫᱟᱲᱮᱭᱟᱫᱟ᱾ ᱛᱤᱱᱟᱹᱜ ᱫᱩᱠ ᱨᱮᱱᱟᱜ ᱠᱟᱛᱷᱟ᱾ ᱡᱟᱵ ᱜᱟᱛᱮ ᱠᱚ, ᱱᱩᱭ ᱟᱡ ᱜᱚᱜᱚ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱢᱟᱹᱭ ᱦᱮᱢᱵᱨᱚᱢ, ᱱᱩᱭᱮ ᱞᱟᱹᱭᱫᱟ ᱠᱤ ᱡᱟᱦᱟᱸ ᱤᱧ ᱨᱮᱱ ᱠᱩᱲᱤ ᱜᱤᱫᱽᱨᱟᱹ ᱢᱮᱱᱟᱭᱟ, ᱥᱟᱱᱟᱢ ᱠᱷᱚᱱ ᱞᱟᱦᱟ ᱫᱚ ᱱᱩᱭ ᱟᱢᱲᱟᱯᱟᱲᱟ ᱛᱷᱟᱱᱟ ᱚᱱᱛᱚᱨᱜᱚᱛ ᱨᱮᱜᱮ ᱡᱟᱶᱟᱭ ᱞᱮᱫᱮᱭᱟᱭ᱾ ᱡᱟᱶᱟᱭ ᱠᱟᱛᱮ ᱵᱟᱫ ᱚᱸᱰᱮ ᱠᱷᱚᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱟᱨ ᱩᱱᱠᱤᱱ ᱵᱟᱨᱭᱟ ᱜᱤᱫᱽᱨᱟᱹ, ᱩᱥᱠᱮ ᱵᱟᱫ ᱟᱨᱦᱚᱸ ᱚᱸᱰᱮ ᱠᱷᱚᱱ ᱨᱤᱥᱛᱟ ᱨᱟᱹᱯᱩᱫ ᱮᱱ ᱛᱟᱭᱟ᱾ ᱟᱨ ᱢᱤᱫᱴᱮᱡ ᱡᱟᱭᱜᱟ, ᱡᱟᱦᱟᱸ ᱫᱚ ᱥᱟᱦᱮᱵᱽᱜᱚᱸᱡᱽ ᱨᱮᱱᱟᱜ ᱵᱮᱞ ᱵᱟᱛᱷᱟᱱ ᱢᱤᱫᱴᱮᱡ ᱟᱛᱳ ᱠᱚ ᱢᱮᱛᱟᱜᱼᱟ, ᱵᱮᱞ ᱵᱟᱛᱷᱟᱱ ᱢᱤᱫᱴᱮᱡ ᱡᱟᱭᱜᱟ ᱨᱮᱱᱟᱜ ᱧᱩᱛᱩᱢ ᱠᱟᱱᱟ, ᱚᱸᱰᱮ ᱴᱷᱟᱶ ᱠᱟᱫᱮᱭᱟ, ᱢᱮᱱ ᱫᱟᱲᱮᱭᱟᱜᱼᱟ ᱵᱚᱱ ᱚᱸᱰᱮ ᱡᱟᱶᱟᱭᱮᱱᱟ᱾ ᱚᱸᱰᱮ ᱡᱟᱶᱟᱭ ᱠᱟᱛᱮ ᱢᱤᱫᱴᱮᱡ ᱜᱤᱫᱽᱨᱟᱹ ᱢᱮᱱᱟᱭ ᱛᱟᱭᱟ, ᱞᱮᱠᱤᱱ ᱚᱸᱰᱮ ᱦᱚᱸ ᱩᱱᱤᱭᱟᱜ ᱨᱤᱥᱛᱟ ᱵᱟᱝ ᱪᱟᱞᱟᱣ ᱞᱮᱱ ᱛᱟᱭᱟ, ᱚᱸᱰᱮ ᱦᱚᱸ ᱩᱱᱤᱭᱟᱜ ᱨᱤᱥᱛᱟ ᱨᱟᱹᱯᱩᱫ ᱮᱱ ᱛᱟᱭᱟ᱾ ᱟᱨ ᱚᱱᱟ ᱛᱟᱭᱚᱢ ᱯᱤᱪᱷᱞᱮ 2 ᱢᱟᱹᱦᱱᱟᱹ ᱠᱷᱚᱱ ᱟᱡ ᱜᱚᱜᱚ ᱴᱷᱮᱱ, ᱡᱟᱦᱟᱸ ᱫᱚ ᱱᱚᱣᱟ ᱟᱛᱳ ᱡᱟᱦᱟᱸ ᱫᱚ ᱡᱮᱴᱠᱮ ᱴᱚᱞᱟ ᱠᱚ ᱢᱮᱛᱟᱜ ᱠᱟᱱᱟ, ᱱᱚᱸᱰᱮ ᱜᱮ ᱛᱟᱦᱮᱱ ᱠᱟᱱ ᱛᱟᱦᱮᱱᱟ᱾ ᱜᱟᱛᱮ ᱠᱚ, ᱡᱟᱦᱟᱸ ᱩᱱᱤ ᱢᱟᱨᱟᱝ ᱢᱟᱹᱭ, ᱡᱟᱦᱟᱸ ᱫᱚ ᱟᱡ ᱜᱚᱜᱚ ᱠᱟᱱᱟᱭ, ᱢᱟᱨᱟᱝ ᱢᱟᱹᱭ ᱦᱮᱢᱵᱨᱚᱢ, ᱩᱱᱤᱭᱮ ᱢᱮᱱᱫᱟ ᱡᱟᱦᱟᱸ ᱟᱡ ᱵᱟᱵᱟ, ᱱᱩᱭ ᱠᱩᱲᱤ ᱨᱮᱱ ᱟᱡ ᱵᱟᱵᱟ ᱡᱟᱦᱟᱸᱭ ᱧᱩᱛᱩᱢ ᱠᱟᱱᱟ ᱫᱟᱹᱠᱷᱤᱱ ᱢᱟᱨᱟᱱᱰᱤ, ᱩᱱᱤ ᱜᱚᱡ ᱛᱟᱭᱚᱢ ᱡᱟᱦᱟᱸ ᱱᱩᱭ ᱢᱟᱨᱟᱝ ᱢᱟᱹᱭ ᱦᱮᱢᱵᱨᱚᱢ ᱫᱚ ᱡᱮᱴᱠᱮ ᱴᱚᱞᱟ ᱨᱮᱱ ᱢᱤᱫᱴᱮᱡ, ᱡᱮᱴᱠᱮ ᱴᱚᱞᱟ ᱨᱮᱜᱮ ᱢᱚᱛᱞᱚᱵ ᱮ ᱡᱟᱶᱟᱭ ᱠᱟᱱ ᱛᱟᱦᱮᱱᱟ ᱟᱨ ᱱᱚᱸᱰᱮ ᱜᱮ ᱛᱟᱦᱮᱱ ᱠᱟᱱ ᱛᱟᱦᱮᱱᱟ᱾ ᱞᱮᱠᱤᱱ ᱦᱟᱸᱰᱮ ᱱᱟᱸᱰᱮ ᱠᱷᱚᱱ ᱡᱟᱵ ᱱᱩᱭ ᱢᱟᱞᱚᱛᱤ ᱢᱟᱨᱟᱱᱰᱤᱭᱟᱜ ᱨᱤᱥᱛᱟ ᱨᱟᱹᱯᱩᱫ ᱪᱩᱠᱟᱹᱣ ᱠᱟᱱ ᱛᱟᱦᱮᱱᱟ, ᱛᱚ ᱚᱱᱟ ᱤᱫᱤ ᱠᱟᱛᱮ ᱱᱩᱭ ᱫᱚ ᱱᱚᱸᱰᱮ ᱜᱮ ᱛᱟᱦᱮᱱ ᱠᱟᱱ ᱛᱟᱦᱮᱱᱟᱭ᱾ ᱢᱚᱛᱞᱚᱵ ᱱᱚᱣᱟ ᱟᱵᱚ ᱡᱮᱴᱠᱮ ᱴᱚᱞᱟ ᱨᱮᱜᱮ ᱯᱤᱪᱷᱞᱮ 2 ᱢᱟᱹᱦᱱᱟᱹ ᱠᱷᱚᱱ ᱫᱚᱭ ᱛᱟᱦᱮᱱ ᱠᱟᱱ ᱛᱟᱦᱮᱱᱟ᱾ ᱞᱮᱠᱤᱱ ᱟᱪᱟᱱᱚᱠ ᱢᱚᱝᱜᱚᱞᱣᱟᱨ ᱟᱹᱭᱩᱵ ᱢᱤᱫᱴᱮᱱ ᱚᱱᱠᱟᱱᱟᱜ ᱜᱷᱚᱴᱱᱟ ᱦᱩᱭᱩᱜ ᱠᱟᱱᱟ ᱜᱟᱛᱮ ᱠᱚ, ᱡᱟᱦᱟᱸ ᱜᱷᱚᱴᱱᱟ ᱟᱸᱡᱚᱢ ᱠᱟᱛᱮ ᱟᱹᱰᱤ ᱜᱮ ᱫᱩᱠ ᱵᱩᱡᱷᱟᱹᱜ ᱠᱟᱱᱟ᱾ ᱟᱭᱢᱟ ᱜᱟᱱ ᱦᱚᱲ ᱛᱤᱦᱤᱧ ᱠᱚ ᱢᱮᱱᱫᱟ, ᱟᱹᱠᱷᱤᱨ ᱪᱮᱫᱟᱜ ᱱᱚᱝᱠᱟ ᱱᱩᱭ ᱥᱟᱶᱛᱮ ᱱᱚᱝᱠᱟᱱᱟᱜ ᱜᱷᱚᱴᱱᱟ ᱦᱩᱭ ᱠᱟᱱᱟ? ᱟᱜᱟᱨ ᱱᱩᱭᱟᱜ ᱡᱟᱦᱟᱱᱟᱜ ᱫᱳᱥ ᱛᱟᱦᱮᱸ ᱞᱮᱱᱟ, ᱚᱱᱟ ᱞᱟᱹᱜᱤᱫ ᱛᱮ ᱠᱟᱹᱱᱩᱱ ᱢᱮᱱᱟᱜᱼᱟ, ᱯᱨᱚᱥᱟᱥᱚᱱ ᱢᱮᱱᱟᱜ ᱠᱚᱣᱟ, ᱟᱭᱢᱟ ᱜᱟᱱ ᱫᱷᱟᱨᱟ ᱢᱮᱱᱟᱜᱼᱟ, ᱞᱮᱠᱤᱱ ᱛᱤᱦᱤᱧ ᱱᱩᱱᱟᱹᱜ ᱢᱟᱨᱟᱝ ᱱᱩᱭ ᱥᱟᱶᱛᱮ ᱢᱚᱛᱞᱚᱵ ᱪᱮᱫᱟᱜ ᱠᱚ ᱠᱟᱹᱢᱤ ᱠᱮᱫᱟ ᱱᱚᱝᱠᱟᱱᱟᱜ ᱠᱟᱹᱢᱤ? ᱪᱮᱫᱟᱜ ᱛᱤᱦᱤᱧ ᱟᱵᱚ ᱥᱟᱱᱛᱟᱞ ᱠᱩᱲᱤ ᱜᱤᱫᱽᱨᱟᱹ ᱫᱚ, ᱥᱟᱱᱛᱟᱞ ᱜᱚᱜᱚ ᱦᱚᱲᱟᱜ ᱫᱚ ᱤᱱᱟᱹᱜ ᱡᱤᱣᱤ ᱥᱟᱥᱛᱟ ᱢᱮᱱᱟᱜ ᱛᱟᱵᱚᱱᱟ? ᱥᱟᱱᱛᱟᱞ ᱦᱚᱲᱟᱜ ᱫᱚ ᱪᱮᱫᱟᱜ ᱤᱱᱟᱹᱜ ᱡᱤᱣᱤ ᱥᱟᱥᱛᱟ ᱢᱮᱱᱟᱜ ᱛᱟᱵᱚᱱᱟ? ᱟᱨᱦᱚᱸ ᱥᱟᱣᱟᱞ ᱫᱚ ᱚᱱᱟ ᱠᱟᱱ ᱜᱮᱭᱟ ᱠᱤ ᱟᱹᱠᱷᱤᱨ ᱪᱮᱫᱟᱜ ᱟᱵᱚ ᱥᱟᱱᱛᱟᱞ ᱨᱮᱱ ᱡᱟᱦᱟᱸ ᱠᱩᱲᱤ ᱜᱤᱫᱽᱨᱟᱹ ᱢᱮᱱᱟᱜ ᱠᱚᱣᱟ, ᱟᱵᱚᱨᱮᱱ ᱡᱟᱦᱟᱸ ᱜᱚᱜᱚ ᱛᱟᱠᱚ ᱢᱮᱱᱟᱜ ᱠᱚᱣᱟ, ᱩᱱᱠᱩ ᱥᱮ ᱟᱵᱚ ᱥᱟᱱᱛᱟᱞ ᱥᱚᱢᱟᱡᱽ ᱨᱮ ᱦᱚᱲ ᱢᱮᱱᱟᱜ ᱵᱚᱱᱟ, ᱟᱵᱚᱣᱟᱜ ᱡᱤᱣᱤ ᱫᱚ ᱪᱮᱫ ᱩᱱᱟᱹᱜ ᱥᱟᱥᱛᱟ ᱢᱮᱱᱟᱜᱼᱟ? ᱡᱟᱦᱟᱸ ᱫᱚ ᱛᱤᱦᱤᱧ ᱢᱮᱨᱚᱢ ᱰᱟᱹᱝᱨᱤ ᱞᱮᱠᱟ ᱡᱟᱦᱟᱸ ᱢᱟᱱ ᱛᱟᱦᱟᱸ ᱜᱚᱡ ᱠᱟᱛᱮ ᱠᱚ ᱜᱤᱰᱤ ᱵᱚᱱ ᱠᱟᱱᱟ? ᱪᱮ ᱟᱵᱚ ᱞᱟᱹᱜᱤᱫ ᱫᱚ ᱱᱤᱭᱚᱢ ᱠᱟᱹᱱᱩᱱ ᱯᱨᱚᱥᱟᱥᱚᱱ ᱵᱟᱹᱱᱩᱜᱼᱟ? ᱥᱤᱨᱯ ᱟᱥᱣᱟᱥᱚᱱ ᱠᱚ ᱮᱢᱟ ᱵᱚᱱ ᱠᱟᱱᱟ᱾ ᱱᱤᱛᱚᱜ ᱫᱚ ᱜᱷᱚᱴᱱᱟ ᱦᱩᱭᱱᱟ, ᱜᱷᱚᱴᱱᱟ ᱦᱩᱭ ᱠᱟᱛᱮ ᱵᱟᱫ ᱯᱩᱞᱤᱥ ᱠᱚ ᱦᱮᱡ ᱮᱱᱟ, ᱯᱩᱞᱤᱥ ᱱᱚᱣᱟ ᱜᱷᱚᱴᱱᱟ ᱨᱮᱱᱟᱜ ᱠᱚ ᱪᱷᱟᱱᱵᱤᱱᱟ, ᱪᱷᱟᱱᱵᱤᱱ ᱠᱟᱛᱮ ᱟᱵᱚ ᱠᱚ ᱟᱥᱣᱟᱥᱚᱱ ᱠᱚ ᱮᱢᱟ ᱵᱚᱱᱟ ᱠᱤ ᱦᱟᱨᱮᱠ ᱮᱝᱜᱮᱞ ᱛᱮ ᱡᱟᱸᱪ ᱦᱩᱭᱩᱜ ᱠᱟᱱᱟ, ᱡᱟᱸᱪ ᱠᱟᱛᱮ ᱫᱳᱥᱤ ᱞᱮ ᱥᱟᱵ ᱠᱚᱣᱟ ᱟᱨ ᱥᱟᱵ ᱠᱟᱛᱮ ᱡᱮᱞ ᱞᱮ ᱵᱷᱮᱡᱟ ᱠᱚᱣᱟ᱾ ᱱᱚᱝᱠᱟᱱᱟᱜ ᱠᱟᱛᱷᱟ ᱵᱚᱱ ᱟᱸᱡᱚᱢᱟ, ᱤᱱᱛᱮᱡᱟᱨ, ᱟᱥᱣᱟᱥᱚᱱ, ᱟᱨ ᱥᱤᱨᱤᱯᱷ ᱱᱚᱣᱟ ᱪᱤᱡᱽ ᱜᱮ ᱟᱵᱚ ᱫᱚ ᱟᱵᱚᱣᱟᱜ ᱞᱩᱛᱩᱨ ᱛᱟᱠ ᱯᱚᱦᱪᱟᱜᱼᱟ᱾ ᱞᱮᱠᱤᱱ ᱜᱟᱛᱮ ᱠᱚ, ᱟᱹᱰᱤ ᱢᱟᱨᱟᱝ ᱥᱟᱣᱟᱞ ᱠᱤ ᱛᱤᱦᱤᱧ ᱟᱵᱚᱣᱟᱜ ᱱᱚᱣᱟ ᱯᱩᱨᱟᱹ ᱫᱩᱱᱤᱭᱟᱹ ᱨᱮ, ᱟᱵᱚᱣᱟᱜ ᱱᱚᱣᱟ ᱯᱩᱨᱟᱹ ᱵᱷᱟᱨᱚᱛ ᱨᱮ ᱪᱮᱫᱟᱜ ᱱᱚᱝᱠᱟᱱᱟᱜ ᱜᱷᱟᱴᱱᱟ ᱜᱷᱟᱴᱟᱜ ᱠᱟᱱᱟ? ᱱᱚᱣᱟ ᱨᱮᱱᱟᱜ ᱢᱮᱱ ᱠᱟᱨᱚᱱ ᱪᱮᱫ ᱠᱟᱱᱟ? ᱪᱮᱫ ᱜᱷᱟᱴᱱᱟ ᱡᱟᱦᱟᱸ ᱩᱱᱠᱩ ᱜᱷᱟᱴᱱᱟ ᱨᱮᱱᱟᱜ ᱡᱟᱦᱟᱸ ᱟᱧᱡᱟᱢ ᱠᱚ ᱮᱢᱟᱜ ᱠᱟᱱᱟ, ᱩᱱᱠᱩ ᱪᱮᱫ ᱛᱷᱚᱲᱟ ᱜᱟᱱ ᱢᱚᱱᱮ ᱨᱮ ᱵᱚᱛᱚᱨ ᱵᱟᱹᱱᱩᱜ ᱛᱟᱠᱚᱣᱟ? ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸ ᱠᱟᱹᱱᱩᱱ ᱢᱮᱱᱟᱜᱼᱟ, ᱫᱷᱟᱨᱟ ᱢᱮᱱᱟᱜᱼᱟ, ᱚᱱᱟ ᱪᱮᱫ ᱵᱟᱠᱚ ᱵᱚᱛᱚᱨᱟᱜ ᱠᱟᱱᱟ? ᱟᱹᱠᱷᱤᱨ ᱟᱹᱰᱤ ᱢᱟᱨᱟᱝ ᱥᱟᱣᱟᱞ ᱠᱟᱱᱟ ᱠᱤ ᱩᱱᱠᱩᱣᱟᱜ ᱪᱮᱫ ᱞᱮᱠᱟᱱ ᱡᱤᱣᱤ ᱠᱟᱱᱟ? ᱛᱤᱦᱤᱧ ᱥᱟᱱᱟᱢ ᱠᱷᱚᱱ ᱢᱟᱨᱟᱝ ᱜᱟᱹᱞᱛᱤ ᱚᱠᱟᱨᱮ ᱢᱮᱱᱟᱜᱼᱟ? ᱟᱵᱚᱣᱟᱜ ᱥᱤᱥᱴᱮᱢ ᱨᱮ, ᱟᱵᱚᱣᱟᱜ ᱥᱚᱢᱟᱡᱽ ᱨᱮ, ᱥᱮ ᱚᱠᱟᱨᱮ ᱜᱟᱹᱞᱛᱤ ᱢᱮᱱᱟᱜᱼᱟ ᱡᱮ ᱦᱟᱢᱮᱥᱟ ᱱᱚᱝᱠᱟᱱᱟᱜ ᱜᱷᱟᱴᱱᱟ ᱵᱚᱱ ᱟᱸᱡᱚᱢ ᱮᱫᱟ ᱠᱤ ᱦᱟᱸᱰᱮ ᱛᱤᱦᱤᱧ ᱢᱤᱫᱴᱮᱱ ᱥᱟᱱᱛᱟᱞ ᱠᱩᱲᱤ ᱜᱤᱫᱽᱨᱟᱹ ᱥᱟᱶᱛᱮ ᱱᱚᱝᱠᱟ ᱦᱩᱭᱱᱟ, ᱢᱤᱫᱴᱮᱱ ᱥᱟᱱᱛᱟᱞ ᱟᱭᱳ ᱦᱚᱲ ᱫᱟᱞ ᱠᱟᱛᱮ ᱠᱚ ᱜᱚᱡ ᱠᱮᱫᱮᱭᱟ, ᱢᱤᱫᱴᱮᱱ ᱥᱟᱱᱛᱟᱞ ᱵᱟᱵᱟ ᱡᱟᱦᱟᱸ ᱫᱚ ᱚᱱᱠᱟ ᱜᱮ ᱫᱟᱬᱟ ᱵᱟᱲᱟᱭ ᱠᱟᱱ ᱛᱟᱦᱮᱱᱟ, ᱪᱮᱫ ᱦᱚᱸ ᱜᱟᱹᱞᱛᱤ ᱵᱟᱝ ᱛᱟᱦᱮᱸ ᱞᱮᱱ ᱛᱟᱭᱟ, ᱩᱱᱤ ᱦᱚᱸ ᱟᱭᱢᱟ ᱜᱟᱱ ᱫᱤᱠᱩ ᱢᱤᱞᱟᱹᱣ ᱠᱟᱛᱮ, ᱟᱭᱢᱟ ᱜᱟᱱ ᱦᱚᱲ ᱢᱤᱞᱟᱹᱣ ᱠᱟᱛᱮ ᱩᱱᱤᱭᱟᱜ ᱡᱤᱣᱤ ᱠᱚ ᱦᱟᱛᱟᱣ ᱠᱮᱫ ᱛᱟᱭᱟ᱾ ᱟᱹᱠᱷᱤᱨ ᱪᱮᱫ ᱞᱮᱠᱟᱱᱟᱜ ᱴᱟᱭᱤᱢ ᱦᱮᱡ ᱪᱩᱠᱟᱹᱣ ᱠᱟᱱᱟ? ᱟᱹᱰᱤ ᱢᱟᱨᱟᱝ ᱥᱟᱣᱟᱞ᱾ ᱜᱟᱛᱮ ᱠᱚ, ᱛᱤᱦᱤᱧ ᱟᱵᱚ ᱟᱹᱫᱤᱵᱟᱹᱥᱤ ᱫᱚ ᱯᱟᱛᱟ ᱵᱟᱹᱱᱩᱜᱼᱟ, ᱟᱵᱚᱣᱟᱜ ᱡᱤᱣᱤ ᱨᱮᱱᱟᱜ ᱵᱷᱮᱞᱤᱭᱩ ᱫᱚ ᱢᱮᱱᱟᱜ ᱥᱮ ᱵᱟᱹᱱᱩᱜᱼᱟ, ᱞᱮᱠᱤᱱ ᱯᱷᱤᱨ ᱵᱷᱤ ᱟᱜᱟᱨ ᱟᱯᱮ ᱱᱚᱣᱟ ᱫᱮᱥ ᱨᱮᱱ ᱣᱟᱥᱤ ᱠᱟᱱᱟ ᱯᱮ, ᱟᱵᱚ ᱱᱚᱣᱟ ᱡᱷᱟᱲᱠᱷᱚᱸᱰ ᱨᱮᱱ ᱣᱟᱥᱤ ᱠᱟᱱᱟ ᱵᱚᱱ, ᱛᱚ ᱠᱟᱹᱱᱩᱱ ᱴᱷᱮᱱ ᱵᱷᱚᱨᱚᱥᱟ ᱛᱟᱦᱮᱱ ᱛᱟᱵᱚᱱ ᱪᱟᱹᱦᱤ᱾ ᱟᱵᱚ ᱴᱷᱮᱱ ᱠᱟᱹᱱᱩᱱᱟᱜ, ᱢᱚᱛᱞᱚᱵ ᱟᱵᱚ ᱡᱟᱦᱟᱸ ᱠᱟᱹᱱᱩᱱ ᱢᱮᱱᱟᱜ ᱛᱟᱵᱚᱱᱟ, ᱚᱱᱟ ᱨᱮ ᱟᱵᱚᱣᱟᱜ ᱵᱷᱚᱨᱚᱥᱟ ᱛᱟᱦᱮᱱ ᱪᱟᱹᱦᱤ ᱠᱤ ᱠᱟᱹᱱᱩᱱ ᱨᱮᱱᱟᱜ ᱦᱟᱛ ᱫᱚ ᱥᱟᱹᱨᱤᱜᱮ ᱟᱹᱰᱤ ᱞᱟᱢᱵᱟ ᱢᱮᱱᱟᱜᱼᱟ᱾ ᱠᱟᱹᱱᱩᱱ ᱨᱮᱱᱟᱜ ᱫᱚᱨᱣᱟᱡᱟ ᱨᱮᱫᱚ ᱫᱮᱨ ᱢᱮᱱᱟᱜᱼᱟ, ᱟᱸᱫᱷᱮᱨ ᱫᱚ ᱵᱟᱝ᱾ ᱢᱤᱫ ᱫᱤᱱ ᱵᱟᱝ ᱢᱤᱫ ᱫᱤᱱ ᱡᱟᱦᱟᱸ ᱱᱚᱣᱟ ᱡᱟᱦᱟᱸ ᱛᱤᱱᱟᱹᱜ ᱱᱚᱝᱠᱟᱱᱟᱜ ᱜᱷᱟᱴᱱᱟ ᱨᱮ ᱥᱚᱱᱞᱤᱯᱛ ᱠᱚ ᱛᱟᱦᱮᱱ ᱠᱟᱱᱟ, ᱩᱱᱠᱩ ᱦᱚᱲᱟᱜ ᱫᱚ, ᱡᱟᱦᱟᱸ ᱩᱱᱠᱩ ᱦᱚᱲᱟᱜ ᱡᱤᱱᱫᱮᱜᱤ ᱫᱚ ᱟᱵᱚᱣᱟᱜ ᱱᱚᱣᱟ ᱡᱟᱦᱟᱸ ᱥᱩᱲᱮ ᱡᱚᱢ ᱨᱮᱜᱮ ᱵᱤᱛᱟᱹᱜ ᱛᱟᱠᱚᱣᱟ᱾ ᱟᱨ ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱚᱱᱟᱛᱮ ᱜᱟᱛᱮ ᱠᱚ, ᱡᱟᱵ ᱵᱷᱤ ᱱᱚᱝᱠᱟᱱᱟᱜ ᱠᱚᱭ ᱜᱷᱟᱴᱱᱟ ᱜᱷᱟᱴᱟᱜ ᱠᱟᱱᱟ, ᱥᱟᱱᱟᱢ ᱠᱷᱚᱱ ᱞᱟᱦᱟᱨᱮ ᱠᱟᱹᱱᱩᱱ ᱨᱮᱱᱟᱜ ᱥᱟᱦᱟᱨᱟ ᱦᱟᱛᱟᱣ ᱛᱟᱵᱚᱱ ᱯᱮ᱾ ᱟᱯᱱᱟᱨ ᱛᱮ ᱠᱚᱭ ᱵᱷᱤ ᱪᱤᱡᱽ ᱠᱟᱹᱱᱩᱱ ᱨᱮ, ᱠᱟᱹᱱᱩᱱ ᱟᱯᱱᱟᱨᱟᱜ ᱦᱟᱛ ᱨᱮ ᱟᱞᱚᱯᱮ ᱦᱟᱛᱟᱣ ᱛᱟᱵᱚᱱᱟ᱾ ᱪᱮᱫᱟᱜ ᱥᱮ ᱠᱟᱹᱱᱩᱱ ᱠᱷᱚᱱ ᱢᱟᱨᱟᱝ ᱱᱚᱣᱟ ᱫᱩᱱᱤᱭᱟᱹ ᱨᱮ ᱥᱮ ᱱᱚᱣᱟ ᱫᱮᱥ ᱨᱮ ᱥᱮ ᱠᱚᱭ ᱵᱷᱤ ᱫᱮᱥ ᱨᱮ ᱪᱮᱫ ᱦᱚᱸ ᱵᱟᱹᱱᱩᱜᱼᱟ᱾ ᱚᱱᱟᱛᱮ ᱡᱟᱦᱟᱸᱴᱟᱜ ᱱᱚᱝᱠᱟᱱᱟᱜ ᱜᱷᱟᱴᱱᱟ ᱜᱷᱟᱴᱟᱜ ᱠᱟᱱᱟ, ᱥᱟᱱᱟᱢ ᱠᱷᱚᱱ ᱞᱟᱦᱟᱨᱮ ᱠᱟᱹᱱᱩᱱ ᱨᱮᱱᱟᱜ ᱢᱟᱫᱚᱫ ᱦᱟᱛᱟᱣ ᱯᱮ, ᱠᱟᱹᱱᱩᱱ ᱨᱮᱱᱟᱜ ᱫᱟᱨᱣᱟᱡᱟ ᱠᱷᱟᱴᱠᱷᱟᱴᱟᱣ ᱯᱮ, ᱟᱵᱚᱣᱟᱜ ᱟᱯᱱᱟᱨᱟᱜ ᱦᱚᱠ ᱚᱫᱷᱤᱠᱟᱨ ᱞᱟᱹᱜᱤᱫ ᱞᱟᱹᱲᱦᱟᱹᱭ ᱛᱟᱵᱚᱱ ᱯᱮ, ᱛᱟᱯᱟᱢ ᱛᱟᱵᱚᱱ ᱯᱮ᱾ ᱱᱚᱣᱟ ᱦᱚᱸ ᱟᱵᱚ ᱠᱟᱹᱱᱩᱱ ᱥᱮ ᱟᱵᱚᱣᱟᱜ ᱥᱚᱝᱵᱤᱫᱷᱟᱱ ᱜᱮ ᱟᱵᱚ ᱚᱫᱷᱤᱠᱟᱨᱮ ᱮᱢᱟᱣᱟᱵᱚᱱ ᱠᱟᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱜᱮ ᱢᱤᱫᱴᱮᱱ ᱚᱱᱠᱟᱱᱟᱜ ᱵᱷᱤᱰᱤᱭᱳ ᱠᱟᱱᱟ, ᱡᱟᱦᱟᱸ ᱨᱮ ᱟᱸᱡᱚᱢ ᱠᱟᱛᱮ ᱡᱚᱛᱚ ᱦᱚᱲᱟᱜ ᱢᱚᱱᱮ ᱨᱮ ᱛᱟᱠᱞᱤᱯ ᱫᱚ ᱡᱟᱹᱨᱩᱲ ᱢᱮᱱᱟᱜᱼᱟ, ᱞᱮᱠᱤᱱ ᱵᱚᱱ ᱪᱤᱠᱟᱹᱭᱟ? ᱛᱤᱦᱤᱧ ᱡᱟᱦᱟᱸᱭ ᱱᱚᱝᱠᱟᱱᱟᱜ ᱠᱟᱹᱢᱤ ᱠᱚ ᱠᱟᱹᱢᱤᱭᱮᱫᱟ, ᱩᱱᱠᱩ ᱢᱟ ᱦᱟᱢᱮᱥᱟ ᱱᱚᱝᱠᱟᱱᱟᱜ ᱜᱷᱚᱴᱱᱟ ᱨᱮᱱᱟᱜ ᱟᱧᱡᱟᱢ ᱮᱢᱟᱜ ᱛᱮᱜᱮ ᱢᱮᱱᱟᱜ ᱠᱚᱣᱟ᱾ ᱟᱨ ᱡᱟᱦᱟᱸᱭ ᱵᱮᱥ ᱦᱚᱲ, ᱡᱟᱦᱟᱸ 1-2% ᱡᱟᱦᱟᱸ ᱵᱮᱥ ᱦᱚᱲ ᱢᱮᱱᱟᱜ ᱵᱚᱱᱟ, ᱵᱮᱥ ᱦᱚᱲ ᱢᱮᱱᱟᱜ ᱠᱚᱣᱟ ᱱᱚᱣᱟ ᱫᱩᱱᱤᱭᱟᱹ ᱨᱮ, ᱩᱱᱠᱩ ᱦᱚᱸ ᱚᱱᱠᱟᱱ ᱠᱚ ᱞᱮᱠᱷᱟᱜ ᱠᱟᱱᱟ, ᱡᱟᱦᱟᱸ ᱫᱚ ᱵᱚᱞᱮ ᱡᱚᱛᱚ ᱜᱮ ᱫᱩᱱᱤᱭᱟᱹ ᱨᱮ ᱵᱟᱹᱲᱤᱡ ᱦᱚᱲ ᱜᱮ ᱥᱤᱨᱤᱯ ᱢᱮᱱᱟᱜ ᱠᱚᱣᱟ᱾ ᱜᱟᱛᱮ ᱠᱚ, ᱛᱤᱦᱤᱧ ᱡᱟᱦᱟᱸ ᱢᱟᱞᱚᱛᱤ ᱢᱟᱨᱟᱱᱰᱤ ᱢᱮᱱᱟᱭᱟ, ᱩᱱᱤ ᱡᱟᱦᱟᱸᱭ ᱠᱚ ᱱᱚᱝᱠᱟ ᱟᱠᱟᱫᱮᱭᱟ, ᱩᱱᱤ ᱡᱟᱦᱟᱸᱭ ᱡᱤᱣᱤ ᱠᱚ ᱦᱟᱛᱟᱣ ᱟᱠᱟᱫ ᱛᱟᱭᱟ, ᱩᱱᱠᱩ ᱴᱷᱮᱱ ᱥᱚᱠᱛ ᱠᱟᱨᱣᱟᱭ ᱦᱩᱭᱩᱜ ᱪᱟᱹᱦᱤ, ᱠᱟᱹᱱᱩᱱ ᱨᱮᱱᱟᱜ ᱠᱟᱨᱣᱟᱭ ᱦᱩᱭᱩᱜ ᱪᱟᱹᱦᱤ, ᱟᱨ ᱩᱱᱠᱩ ᱡᱚᱞᱫ ᱠᱷᱚᱱ ᱡᱚᱞᱫ ᱟᱵᱚ ᱯᱩᱞᱤᱥ ᱯᱨᱚᱥᱟᱥᱚᱱ ᱴᱷᱮᱱ ᱵᱚᱱ ᱱᱮᱦᱚᱨᱚᱜᱼᱟ ᱠᱤ ᱡᱚᱞᱫᱤ ᱠᱷᱚᱱ ᱡᱚᱞᱫᱤ ᱠᱚ ᱩᱱᱠᱩ ᱠᱚ ᱥᱟᱵ ᱠᱚᱢᱟ ᱟᱨ ᱥᱩᱲᱮ ᱡᱚᱢ ᱠᱚ ᱵᱷᱮᱡᱟ ᱠᱚᱢᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱱᱚᱣᱟ ᱜᱷᱚᱴᱱᱟ ᱠᱮ ᱵᱟᱨᱮ ᱛᱮ ᱟᱜᱟᱨ ᱡᱟᱦᱟᱸᱭ ᱱᱚᱣᱟ ᱜᱷᱚᱴᱱᱟ ᱠᱮ ᱵᱟᱨᱮ ᱛᱮ ᱡᱟᱫᱟ ᱯᱮ ᱵᱟᱲᱟᱭᱟ, ᱢᱮᱱᱠᱷᱟᱱ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱱᱤᱭᱩᱡᱽ ᱟᱨ ᱥᱳᱥᱟᱞ ᱢᱤᱰᱤᱭᱟ ᱨᱮ ᱠᱩᱪ ᱠᱩᱪ ᱱᱤᱭᱩᱡᱽ ᱨᱮ ᱱᱚᱝᱠᱟ ᱚᱞᱚᱜ ᱠᱟᱱᱟ ᱠᱤ ᱩᱱᱤ ᱜᱤᱫᱽᱨᱟᱹᱣᱟᱜ ᱥᱮ ᱩᱱᱤ ᱠᱩᱲᱤ ᱜᱤᱫᱽᱨᱟᱹᱣᱟᱜ ᱩᱢᱮᱨ ᱫᱚ ᱛᱟᱦᱮᱸ ᱞᱮᱱᱟ 19 ᱥᱟᱞ ᱢᱟᱛᱨᱚ ᱛᱟᱦᱮᱸ ᱞᱮᱱᱟ᱾ ᱟᱨ ᱱᱤᱭᱩᱡᱽ ᱯᱮᱯᱟᱨ ᱨᱮ ᱡᱟᱦᱟᱸ ᱠᱚ ᱚᱞ ᱮᱫᱟ, ᱚᱱᱟ ᱫᱚ 30 ᱥᱟᱞ ᱞᱟᱜᱽᱵᱷᱟᱜᱽ ᱠᱚ ᱚᱞ ᱮᱫᱟ᱾ ᱟᱨ ᱱᱚᱣᱟ ᱜᱷᱚᱴᱱᱟ ᱠᱮ ᱵᱟᱨᱮ ᱛᱮ ᱱᱤᱱᱟᱹᱜ ᱜᱮ ᱥᱤᱨᱯ ᱚᱞ ᱟᱠᱟᱱᱟ ᱱᱤᱭᱩᱡᱽ ᱨᱮ᱾ ᱟᱜᱟᱨ ᱱᱚᱣᱟ ᱜᱷᱚᱴᱱᱟ ᱠᱮ ᱵᱟᱨᱮ ᱛᱮ ᱟᱯᱮ ᱡᱟᱦᱟᱸ ᱜᱮ ᱯᱟᱹᱠᱩᱲ ᱡᱤᱞᱟ ᱠᱷᱚᱱ ᱯᱮ ᱧᱮᱞ ᱮᱫᱟ, ᱛᱚ ᱱᱚᱣᱟ ᱜᱷᱚᱴᱱᱟ ᱠᱮ ᱵᱟᱨᱮ ᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱱᱚᱣᱟ ᱜᱷᱚᱴᱱᱟ ᱛᱤᱥ ᱜᱷᱟᱴᱟᱣ ᱠᱟᱱᱟ, ᱡᱮᱞᱮᱠᱟ ᱱᱤᱭᱩᱡᱽ ᱨᱮ ᱟᱸᱡᱚᱢᱚᱜ ᱠᱟᱱᱟ, ᱚᱱᱟ ᱜᱷᱚᱴᱱᱟ ᱠᱟᱱ ᱜᱮᱭᱟ ᱥᱮ ᱠᱳᱭ ᱮᱴᱟᱜ ᱮᱠᱡᱮᱠᱴ ᱰᱮᱴ ᱠᱟᱱᱟ, ᱥᱮ ᱪᱮᱫ ᱢᱟᱢᱞᱟ ᱛᱟᱦᱮᱸ ᱞᱮᱱᱟ ᱡᱮ ᱱᱤᱭᱩᱡᱽ ᱯᱮᱯᱟᱨ ᱱᱚᱣᱟ ᱪᱤᱡᱽ ᱵᱟᱭ ᱩᱫᱩᱜ ᱫᱟᱲᱮᱭᱟᱜ ᱠᱟᱱᱟ ᱥᱮ ᱵᱟᱭ ᱞᱟᱹᱭ ᱫᱟᱲᱮᱭᱟᱜ ᱠᱟᱱᱟ? ᱟᱯᱮ ᱚᱱᱟ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱱᱚᱣᱟ ᱵᱷᱤᱰᱤᱭᱳ ᱚᱠᱟᱴᱟᱜ ᱡᱤᱞᱟ ᱠᱷᱚᱱ, ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱯᱮ ᱧᱮᱞᱮᱫ ᱛᱟᱵᱚᱱᱟ, ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾